ᱥᱟᱱᱟᱢ ᱠᱚ ᱡᱚᱦᱟᱨ᱾ ᱡᱚᱦᱟᱨ ᱜᱮ᱾ ᱟᱨ ᱥᱟᱹᱜᱩᱱ ᱥᱮᱛᱟᱜ᱾ ᱡᱚᱛᱚ ᱠᱚᱜᱮ ᱥᱟᱹᱜᱩᱱ ᱥᱮᱛᱟᱜ᱾ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱟᱨ ᱢᱤᱫ ᱱᱟᱣᱟ ᱵᱞᱚᱜ ᱵᱷᱤᱰᱤᱭᱳ ᱛᱮ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱟᱥᱟᱭᱮᱫᱼᱟ ᱞᱤᱧ ᱥᱟᱱᱟᱢ ᱠᱚᱜᱮ ᱱᱚᱣᱟ ᱫᱷᱩᱲᱤ ᱫᱷᱟᱹᱨᱛᱤ ᱪᱮᱛᱟᱱ ᱨᱮ ᱱᱟᱯᱟᱭ ᱨᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱱ ᱢᱟ᱾ ᱟᱨ ᱪᱮᱫ ᱤᱧ ᱢᱮᱱᱟ? ᱟᱨ ᱦᱚᱞᱟ ᱢᱟ ᱛᱟᱞᱟᱝ, ᱦᱚᱞᱟᱱᱟᱜ ᱵᱷᱤᱰᱤᱭᱳ ᱨᱮ ᱡᱟᱦᱟᱸᱭ ᱠᱚ ᱛᱟᱵᱚᱱ ᱯᱮ ᱧᱮᱞ ᱟᱠᱟᱫᱼᱟ, ᱛᱚ ᱩᱱᱠᱩ ᱢᱟ ᱱᱟᱦᱟᱜ ᱯᱮ ᱵᱟᱰᱟᱭ ᱟᱠᱟᱫ ᱜᱮᱭᱟ᱾ ᱟᱨ ᱚᱠᱚᱭ ᱠᱚ ᱡᱩᱫᱤ ᱛᱟᱵᱚᱱ ᱱᱟᱦᱟᱜ ᱯᱮ ᱱᱟᱣᱟ ᱜᱮ, ᱩᱱᱠᱩ ᱢᱟ ᱵᱟᱯᱮ ᱴᱷᱤᱠᱟᱹ ᱫᱟᱲᱮᱭᱟᱜᱼᱟ ᱛᱟᱵᱚᱱ᱾ ᱛᱚ ᱦᱚᱞᱟ ᱛᱟᱦᱮᱱ ᱡᱟᱦᱟᱸ ᱥᱮᱨᱮᱧ ᱞᱮᱫ ᱛᱟᱦᱮᱱᱚᱜ, ᱦᱮᱸ᱾ ᱚᱱᱟ ᱫᱚ ᱚᱠᱚᱭ ᱩᱭᱦᱟᱹᱨ ᱛᱮᱢ ᱥᱮᱨᱮᱧ ᱠᱮᱜᱼᱟ ᱥᱮ ᱱᱚᱝᱠᱟ ᱜᱮᱢ ᱥᱮᱨᱮᱧ ᱠᱮᱫ ᱛᱟᱦᱮᱱᱚᱜ? ᱚᱱᱟ ᱫᱚ ᱤᱧᱟᱹᱜ, ᱞᱟᱹᱭᱟᱫ ᱢᱤᱭᱟᱹᱧ ᱯᱨᱟᱭ ᱦᱚᱞᱟ ᱨᱮ, ᱤᱧᱟᱹᱜ ᱢᱟᱭᱤᱱᱰ ᱨᱮ᱾ ᱦᱚᱞᱟ ᱢᱚᱱ ᱵᱟᱭ ᱢᱟᱱᱟᱣ ᱞᱮᱱᱟ᱾ ᱤᱧᱟᱹᱜ ᱢᱟᱭᱤᱱᱰ ᱨᱮ ᱚᱱᱟ ᱩᱭᱦᱟᱹᱨ ᱦᱮᱡ ᱮᱱ ᱛᱤᱧ ᱥᱮᱨᱮᱧ ᱠᱮᱜᱼᱟ, ᱟᱨ ᱪᱮᱫ ᱦᱚᱸ ᱵᱟᱝ, ᱚᱠᱚᱭ ᱞᱟᱹᱜᱤᱫ ᱦᱚᱸ ᱵᱟᱝ᱾ ᱟᱹᱰᱤ ᱫᱤᱱ ᱯᱚᱨᱮ, ᱢᱟᱲᱟᱝ ᱠᱚᱢᱟ ᱵᱟᱹᱧ ᱟᱸᱡᱚᱢ ᱵᱟᱲᱟ ᱟᱠᱟᱫ ᱢᱮ, ᱟᱹᱰᱤ ᱫᱤᱱ ᱯᱚᱨᱮ ᱟᱢᱟᱜ ᱚᱱᱛᱚᱨ ᱡᱤᱣᱤ ᱠᱷᱚᱱᱟᱜ ᱮᱢ ᱥᱮᱨᱮᱧ ᱟᱠᱟᱫ ᱞᱮᱠᱟ ᱚᱱᱠᱟᱧ ᱵᱩᱡᱷᱟᱹᱣ ᱠᱮᱜᱼᱟᱹᱧ᱾ ᱛᱚ ᱚᱱᱟ ᱠᱷᱟᱹᱛᱤᱨ ᱛᱮᱦᱮᱧ ᱦᱚᱸ ᱚᱱᱟᱜᱤᱧ ᱠᱩᱞᱤᱭᱮᱫ ᱢᱮᱭᱟ ᱡᱮ ᱚᱠᱚᱭ ᱩᱭᱦᱟᱹᱨ ᱞᱟᱹᱜᱤᱫ᱾ ᱢᱟᱱᱮ ᱟᱯᱮ ᱠᱩᱲᱤ ᱦᱚᱲ ᱫᱚ ᱡᱟᱦᱟᱸ ᱯᱮ ᱟᱸᱡᱚᱢᱟ ᱚᱱᱟ ᱜᱮ ᱵᱤᱥᱛᱤ ᱯᱮ ᱯᱟᱹᱛᱭᱟᱹᱣᱟ᱾ ᱦᱳᱭ᱾ ᱟᱨ ᱡᱟᱦᱟᱸ ᱯᱮ ᱧᱮᱞ ᱟᱠᱟᱫ ᱨᱮᱦᱚᱸ ᱚᱱᱟ ᱫᱚ ᱵᱟᱯᱮ ᱯᱟᱹᱛᱭᱟᱹᱣᱟ᱾ ᱟᱨ ᱯᱮ ᱜᱮᱡᱽᱨᱟᱦᱟ᱾ ᱡᱟᱦᱟᱸ ᱞᱮᱠᱟ ᱦᱚᱞᱟᱧ ᱥᱮᱨᱮᱧ ᱠᱮᱜᱼᱟ, ᱢᱟᱱᱮ ᱵᱮᱵᱷᱩᱞ ᱛᱮ ᱚᱱᱟ ᱢᱚᱱᱮ ᱨᱮ ᱦᱮᱡ ᱮᱱᱟ ᱟᱨᱤᱧ ᱥᱮᱨᱮᱧ ᱠᱮᱜᱼᱟ᱾ ᱟᱫᱚ ᱱᱩᱭ ᱢᱟᱰᱟᱢ ᱱᱟᱦᱟᱜ ᱢᱤᱫ ᱞᱟᱛᱟᱲᱮ ᱢᱤᱛᱟᱹᱧ ᱠᱟᱱᱟ, "ᱚᱠᱚᱭ ᱩᱭᱦᱟᱹᱨ ᱛᱮ ᱚᱠᱚᱭ ᱞᱟᱹᱜᱤᱫ ᱮᱢ ᱥᱮᱨᱮᱧ ᱠᱮᱜᱼᱟ?" ᱚᱱᱟ ᱫᱚ ᱢᱟᱱᱮ ᱚᱱᱠᱟ ᱵᱩᱡᱷᱟᱹᱜ ᱵᱚᱦᱚᱜ ᱛᱤᱧᱮ ᱠᱷᱟᱨᱟᱯ ᱠᱟᱫᱟ᱾ ᱵᱩᱡᱷᱟᱹᱜ ᱜᱮᱭᱟ ᱩᱱᱟᱹᱜ᱾ ᱢᱟᱱᱮ ᱧᱤᱫᱟᱹ ᱦᱚᱸᱭ ᱮᱵᱷᱮᱱᱚᱜ ᱠᱟᱱ ᱠᱷᱟᱱᱮ ᱠᱩᱞᱤᱧ ᱠᱟᱱᱟ, "ᱚᱠᱚᱭ ᱞᱟᱹᱜᱤᱫ ᱮᱢ ᱥᱮᱨᱮᱧ ᱠᱮᱜᱼᱟ?" ᱩᱱᱟᱹᱜ ᱚᱱᱛᱚᱨ ᱡᱤᱣᱤ ᱠᱷᱚᱱᱟᱜ᱾ ᱫᱟᱠᱟ ᱜᱷᱟᱱᱴᱟ ᱜᱷᱟᱱᱴᱟ ᱛᱩᱞᱩᱡ ᱦᱚᱸᱭ ᱪᱟᱞᱟᱣ ᱠᱟᱛᱮ ᱮ ᱠᱩᱞᱤᱧ ᱠᱟᱱᱟ, "ᱚᱠᱚᱭ ᱞᱟᱹᱜᱤᱫ ᱮᱢ ᱥᱮᱨᱮᱧ ᱠᱮᱜᱼᱟ?" ᱟᱨᱮ ᱟᱫᱚ ᱚᱠᱚᱭ ᱞᱟᱹᱜᱤᱫ ᱦᱚᱸ ᱵᱟᱹᱧ ᱥᱮᱨᱮᱧ ᱟᱠᱟᱫᱼᱟ᱾ ᱢᱚᱱᱮ ᱨᱮ ᱦᱮᱡ ᱮᱱᱟ, ᱢᱤᱫᱴᱤᱡ ᱱᱟᱣᱟ ᱥᱮᱨᱮᱧ ᱠᱟᱱᱟ, ᱡᱟᱛᱨᱟ ᱥᱮᱨᱮᱧ, ᱚᱱᱟᱜᱤᱧ ᱥᱮᱨᱮᱧ ᱠᱮᱜᱼᱟ᱾ ᱛᱚ ᱟᱢᱟᱜ ᱫᱩᱞᱟᱹᱲ ᱛᱤᱧ ᱟᱸᱫᱷᱟ ᱟᱠᱟᱱ, ᱪᱮ ᱚᱠᱟ ᱞᱮᱠᱟ ᱛᱟᱦᱮᱸ ᱠᱟᱱᱟ, ᱤᱧ ᱦᱤᱲᱤᱧ ᱠᱮᱜᱼᱟ᱾ ᱦᱮᱸ, ᱩᱱᱟᱹᱜ ᱚᱱᱛᱚᱨ ᱡᱤᱣᱤ ᱠᱷᱚᱱᱟᱜ ᱮᱢ ᱥᱮᱨᱮᱧ ᱜᱮᱭᱟ ᱟᱨᱮᱢ ᱦᱤᱲᱤᱧᱟ ᱩᱱᱟᱹᱜ ᱞᱚᱜᱚᱱ᱾ ᱫᱩᱞᱟᱹᱲ ᱥᱟᱹᱜᱟᱹᱭ ᱛᱮᱢ ᱪᱷᱟᱸᱫᱟ ᱠᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱚᱱᱟᱜᱮ ᱯᱟᱞᱮᱱ ᱛᱟᱦᱮᱸ ᱠᱟᱱᱟ, ᱛᱮᱦᱮᱧ ᱫᱚᱧ ᱦᱤᱲᱤᱧ ᱠᱮᱜᱼᱟ᱾ ᱩᱱᱟᱹᱜ ᱞᱚᱜᱚᱱᱮᱢ ᱦᱤᱲᱤᱧ ᱠᱮᱫ ᱫᱚ᱾ ᱦᱤᱲᱤᱧ ᱜᱚᱫ ᱠᱮᱜᱼᱟᱹᱧ᱾ ᱛᱚ ᱱᱚᱜᱼᱚᱭ ᱱᱚᱝᱠᱟ ᱛᱟᱵᱚᱱ᱾ ᱟᱨ ᱛᱟᱞᱟᱝ ᱚᱱᱠᱟᱢ ᱥᱮᱨᱮᱧ ᱵᱟᱲᱟᱭᱮᱫᱼᱟ, ᱞᱟᱡᱟᱣ ᱵᱟᱢ ᱵᱩᱡᱷᱟᱹᱣᱮᱫ ᱛᱮ? ᱡᱮ ᱨᱟᱦᱟ ᱦᱚᱸ ᱵᱟᱝᱟ, ᱠᱷᱟᱹᱞᱤ ᱨᱚᱲ ᱟᱲᱟᱝ ᱜᱮ ᱛᱟᱢ᱾ ᱦᱳᱭ, ᱨᱚᱲ ᱛᱮᱜᱮ᱾ ᱞᱟᱡᱟᱣ ᱫᱚ ᱪᱮᱫ? ᱦᱮᱸ? ᱞᱟᱡᱟᱣ ᱫᱚ ᱪᱮᱫ ᱞᱟᱡᱟᱣ ᱨᱮᱱᱟᱜ ᱫᱚᱨᱠᱟᱨ? ᱵᱟᱠᱷᱟᱱ ᱠᱚ ᱢᱮᱱᱟ ᱯᱟᱜᱽᱞᱟ᱾ ᱤᱧ ᱡᱟᱦᱟᱸ ᱛᱤᱱᱟᱹᱜ ᱤᱧ ᱵᱟᱲᱟᱭᱟ, ᱦᱚᱲ ᱪᱮᱫ ᱵᱟᱠᱚ ᱢᱮᱱᱟ? ᱦᱚᱲ ᱫᱚ ᱡᱚᱛᱚᱣᱟᱜ ᱜᱮᱠᱚ ᱢᱮᱱᱟ᱾ ᱟᱢ ᱦᱚᱲᱟᱜ ᱠᱟᱛᱷᱟᱢ ᱟᱸᱡᱚᱢ ᱞᱮᱠᱷᱟᱱ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱦᱚᱲ ᱫᱚ ᱟᱢ ᱡᱩᱫᱤ ᱵᱮᱥᱟᱜ ᱮᱢ ᱠᱟᱹᱢᱤᱭᱟ, ᱚᱱᱟ ᱦᱚᱸᱠᱚ ᱨᱚᱲᱟ, ᱟᱨ ᱵᱟᱹᱲᱤᱡᱟᱜ ᱮᱢ ᱠᱟᱹᱢᱤ ᱠᱷᱟᱱ ᱢᱟ ᱛᱟᱹᱦᱩᱸ ᱠᱚ ᱨᱚᱲᱟ᱾ ᱱᱚᱣᱟ ᱫᱷᱟᱹᱨᱛᱤ ᱨᱮᱫᱚ ᱚᱱᱠᱟᱱ ᱦᱚᱲ ᱜᱮ ᱵᱤᱥᱛᱤ ᱢᱮᱱᱟᱜ ᱵᱚᱱᱟ, ᱡᱟᱦᱟᱸᱭ ᱟᱢᱟᱜ ᱵᱮᱥᱮᱢ ᱠᱟᱹᱢᱤ ᱨᱮᱦᱚᱸ ᱚᱱᱟ ᱫᱚᱭ ᱨᱚᱲ ᱜᱮᱭᱟ, ᱟᱨ ᱵᱟᱹᱲᱤᱡᱟᱜ ᱦᱚᱸᱭ ᱨᱚᱲ ᱜᱮᱭᱟ᱾ ᱩᱱᱠᱩᱣᱟᱜ ᱨᱚᱲ ᱡᱩᱫᱤᱢ ᱟᱸᱡᱚᱢᱟ, ᱮᱱᱠᱷᱟᱱ ᱫᱚ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱡᱟᱦᱟᱸ ᱨᱮ ᱢᱮᱱᱟᱢᱟ, ᱚᱸᱰᱮ ᱜᱮᱢ ᱛᱟᱦᱮᱸ ᱠᱚᱜᱼᱟ᱾ ᱚᱱᱟ ᱠᱷᱚᱱ ᱵᱮᱴᱚᱨᱚᱜᱼᱟ, ᱟᱢ ᱪᱮᱫ ᱮᱢ ᱯᱞᱟᱱ ᱟᱠᱟᱫᱼᱟ, ᱪᱮᱫ ᱮᱢ ᱩᱭᱦᱟᱹᱨ ᱟᱠᱟᱫᱼᱟ, ᱚᱱᱟ ᱠᱟᱹᱢᱤ ᱨᱮ ᱠᱩᱨᱩᱢᱩᱴᱩᱜ ᱢᱮ᱾ ᱮᱱ ᱮᱱᱟᱝ ᱟᱢᱟᱜ, ᱢᱟᱱᱮ, ᱞᱚᱠᱠᱷᱚ ᱥᱛᱷᱚᱞ ᱨᱮᱢ ᱥᱮᱴᱮᱨ ᱫᱟᱲᱮᱭᱟᱜᱼᱟ᱾ ᱵᱩᱡᱷᱟᱹᱣ ᱠᱮᱜᱼᱟᱢ? ᱦᱮᱸ᱾ ᱦᱮᱸ? ᱟᱢ ᱡᱮᱛᱮ ᱵᱮᱲᱮ ᱠᱚᱞᱮᱡᱽ ᱤᱧ ᱮᱰᱢᱤᱥᱚᱱ ᱠᱮᱫ ᱢᱮᱭᱟ +2, ᱢᱤᱢᱤᱫᱴᱮᱱ ᱦᱚᱲ ᱫᱚ ᱱᱚᱝᱠᱟ ᱦᱚᱸᱠᱚ ᱢᱮᱱᱟ, "ᱳᱦ, ᱪᱟᱹᱠᱨᱤ ᱦᱚᱪᱚᱭ ᱞᱟᱹᱜᱤᱫ ᱮ ᱚᱞ ᱦᱚᱪᱚᱭᱮ ᱠᱟᱱᱟᱭ, ᱛᱤᱱᱟᱹᱜ ᱢᱟᱨᱟᱝ ᱟᱜ ᱪᱚᱭ ᱪᱟᱹᱠᱨᱤ ᱦᱚᱪᱚᱭᱮᱭᱟ", ᱚᱱᱟ ᱦᱚᱸᱠᱚ ᱢᱮᱱᱟ᱾ ᱛᱚ ᱩᱱᱠᱩᱣᱟᱜ ᱨᱚᱲ ᱦᱩᱱᱟᱹᱝ ᱮᱢ ᱟᱸᱡᱚᱢ ᱠᱮᱫ ᱠᱷᱟᱱ, ᱟᱢᱮᱢ ᱚᱞ ᱫᱟᱲᱮᱭᱟᱫᱟ ᱦᱩᱱᱟᱹᱝ? ᱟᱢᱟᱜ ᱢᱚᱱᱮ ᱛᱟᱢ ᱢᱚᱥᱨᱟ ᱠᱚᱜᱼᱟ ᱦᱩᱱᱟᱹᱝ ᱩᱱᱠᱩᱣᱟᱜ ᱨᱚᱲ ᱛᱮ᱾ ᱢᱚᱥᱨᱟ ᱢᱟ ᱛᱟᱦᱮᱱ, ᱢᱚᱥᱨᱟ ᱵᱟᱲᱟ ᱧᱚᱜ ᱞᱮᱱ ᱜᱮ ᱛᱟᱦᱮᱱ, ᱱᱟᱥᱮ ᱱᱟᱥᱮ ᱫᱷᱟᱨᱟ᱾ ᱚᱱᱟ ᱯᱚᱨᱮ ᱱᱚᱜᱼᱚᱭ ᱮᱢ ᱥᱟᱵ ᱠᱮᱜᱼᱟ ᱢᱳᱵᱟᱭᱤᱞ᱾ ᱦᱮᱸ᱾ ᱦᱟᱭ, ᱦᱮᱞᱳ, ᱥᱟᱱᱟᱢ ᱠᱚᱜᱮ ᱡᱚᱦᱟᱨ, ᱵᱞᱚᱜ ᱮᱢ ᱮᱦᱚᱵ ᱠᱮᱜᱼᱟ᱾ ᱚᱦ, ᱛᱤᱱᱟᱹᱜ ᱢᱟᱨᱟᱝ ᱵᱞᱚᱜᱚᱨ ᱠᱟᱱ ᱪᱚᱭ, ᱱᱚᱰᱮ ᱦᱟᱭ ᱦᱮᱞᱳᱜ ᱠᱟᱱᱟᱭ᱾ ᱠᱚᱲᱟ ᱡᱮ ᱪᱮᱫ ᱞᱮ, ᱢᱟᱱᱮ, ᱠᱚᱠᱞᱚ ᱜᱮᱭᱟᱭ ᱢᱮᱱᱛᱮ ᱱᱚᱣᱟ ᱵᱷᱤᱰᱤᱭᱳ ᱠᱚᱭ ᱵᱮᱱᱟᱣ ᱫᱟᱲᱮᱭᱟᱜ ᱠᱟᱱᱟ᱾ ᱛᱚ ᱩᱱᱠᱩ ᱫᱚ ᱵᱟᱠᱚ ᱵᱟᱰᱟᱭᱟ ᱤᱧᱟᱹᱜ ᱯᱟᱨᱢᱤᱥᱚᱱ ᱛᱮᱜᱮ ᱱᱩᱭ ᱫᱚ ᱵᱞᱚᱜ ᱮ ᱵᱮᱱᱟᱣᱮᱫ ᱛᱟᱦᱮᱸᱫ᱾ ᱢᱟᱱᱮ ᱤᱧᱟᱹᱜ ᱫᱚ ᱵᱟᱝᱟ, ᱚᱲᱟᱜ ᱦᱚᱲ ᱦᱚᱸ ᱯᱟᱨᱢᱤᱥᱚᱱ ᱠᱚ ᱮᱢᱟᱫᱮ ᱛᱟᱦᱮᱸᱫ᱾ ᱛᱚ ᱵᱞᱚᱜ ᱫᱚ ᱱᱚᱣᱟ ᱠᱷᱟᱹᱛᱤᱨ ᱞᱤᱧ ᱮᱦᱚᱵ ᱞᱮᱫᱮ ᱛᱟᱦᱮᱸᱫ ᱡᱮ ᱢᱤᱫᱴᱤᱡ ᱵᱩᱨᱩ ᱫᱤᱥᱚᱢ ᱦᱚᱲ ᱵᱟᱡᱟᱨ ᱨᱮ ᱚᱠᱟ ᱞᱮᱠᱟᱭ ᱠᱚᱢᱤᱭᱩᱱᱤᱠᱮᱥᱚᱱ ᱫᱟᱲᱮᱭᱟᱜᱼᱟ, ᱟᱡᱟᱜ ᱠᱚᱢᱤᱭᱩᱱᱤᱠᱮᱥᱚᱱ ᱥᱠᱤᱞ ᱛᱟᱭ ᱵᱟᱲᱦᱟᱣ ᱧᱚᱜᱚᱜ ᱢᱟ, ᱚᱱᱟ ᱠᱷᱟᱹᱛᱤᱨ ᱵᱞᱚᱜ ᱫᱚ ᱮᱦᱚᱵ ᱞᱮᱱ ᱛᱟᱦᱮᱸᱫ᱾ ᱵᱩᱨᱩ ᱫᱤᱥᱚᱢ ᱚᱱᱛᱮ ᱢᱟ ᱠᱷᱟᱹᱞᱤ ᱵᱩᱨᱩ ᱜᱮᱢ ᱧᱮᱞ ᱧᱟᱢᱟ ᱟᱨ ᱵᱟᱡᱟᱨ ᱦᱚᱸ ᱜᱮ ᱵᱟᱹᱧ ᱠᱤᱱᱛᱩ ᱟᱹᱰᱤ ᱜᱟᱱ ᱯᱨᱚᱜᱨᱮᱥ ᱟᱠᱟᱱᱟ᱾ ᱟᱹᱰᱤ ᱜᱟᱱ ᱨᱚᱲ ᱫᱟᱲᱮᱭᱟᱜ ᱠᱟᱱᱟ, ᱢᱮᱰᱤᱠᱮᱞ ᱦᱩᱭᱮᱱ, ᱵᱮᱝᱠᱤᱝ ᱦᱩᱭᱮᱱ, ᱵᱮᱝᱠ ᱠᱟᱹᱢᱤ ᱦᱩᱭᱮᱱ, ᱟᱨ ᱵᱟᱝᱠᱷᱟᱱ ᱮᱴᱟᱜ ᱚᱯᱷᱤᱥᱤᱭᱟᱞ ᱠᱟᱹᱢᱤ ᱠᱚ ᱟᱡ ᱱᱤᱡᱮᱛᱮ ᱠᱚᱨᱟᱣ ᱫᱟᱲᱮᱭᱟᱜ ᱠᱟᱱᱟ᱾ ᱤᱧ ᱥᱮᱱ ᱵᱟᱭ ᱦᱩᱭᱟᱹᱧ ᱠᱟᱱᱟ, ᱵᱟᱹᱧ ᱦᱚᱞᱚ ᱠᱚᱪᱚᱜ ᱠᱟᱱᱟ᱾ ᱵᱟᱠᱷᱟᱱ ᱦᱩᱱᱟᱹᱝ ᱟᱢ ᱜᱮ ᱵᱟᱝᱠᱷᱟᱱ ᱤᱧ ᱜᱮ ᱦᱩᱱᱟᱹᱝ, ᱢᱟᱱᱮ ᱰᱮᱸᱰᱮ ᱩᱯᱤ ᱞᱮᱠᱟᱭ ᱯᱟᱸᱡᱟ ᱛᱟᱨᱟ ᱠᱟᱹᱧᱟ ᱦᱩᱱᱟᱹᱝ᱾ ᱯᱟᱸᱡᱟ ᱛᱟᱨᱟᱭ, ᱟᱢ ᱫᱚ ᱚᱠᱟᱧ ᱯᱟᱸᱡᱟ ᱢᱮ? ᱤᱧᱮᱢ ᱯᱟᱸᱡᱟ ᱤᱫᱤ, ᱤᱧᱟᱹᱜ ᱠᱟᱹᱢᱤ ᱨᱮ ᱦᱩᱱᱟᱹᱝ ᱟᱢᱤᱧ ᱤᱫᱤ ᱢᱮᱭᱟ ᱪᱮ ᱵᱟᱝ? ᱮᱱᱠᱷᱟᱱ ᱚᱠᱚᱭ ᱨᱮᱢ ᱯᱟᱸᱡᱟ? ᱟᱢᱮᱢ ᱯᱟᱸᱡᱟ ᱠᱤᱫᱤᱧᱟ ᱤᱧ᱾ ᱦᱳᱭ, ᱱᱚᱜᱼᱚᱭ ᱱᱚᱝᱠᱟ ᱛᱟᱵᱚᱱ᱾ ᱟᱨ ᱢᱮᱱ ᱢᱟᱠᱚ ᱢᱮᱱ ᱜᱮᱭᱟ ᱱᱟᱦᱟᱜ, ᱱᱩᱭ ᱥᱳᱥᱟᱞ ᱢᱤᱰᱤᱭᱟ ᱠᱚᱨᱮᱧ ᱯᱳᱥᱴ ᱵᱟᱲᱟᱭᱮᱫᱼᱟ, ᱥᱮᱨᱮᱧ ᱠᱚ ᱦᱩᱭᱮᱱᱟ, ᱵᱟᱝᱠᱷᱟᱱ ᱰᱟᱭᱞᱚᱜ ᱠᱚ ᱦᱩᱭᱮᱱᱟ, ᱯᱟᱜᱽᱞᱟᱭᱮᱱᱟᱭ ᱪᱟ ᱱᱩᱭ ᱫᱚ, ᱚᱱᱠᱟ ᱦᱚᱸᱠᱚ ᱢᱮᱱ ᱫᱟᱲᱮᱭᱟᱜ ᱜᱮᱭᱟ᱾ ᱚᱱᱟᱜᱤᱧ ᱢᱮᱛᱟᱢ ᱠᱟᱱ, ᱚᱱᱠᱟᱢ ᱥᱮᱨᱮᱧᱮᱫᱼᱟ ᱛᱟᱞᱟᱝ᱾ ᱪᱮᱫ ᱦᱚᱸ ᱵᱟᱝ ᱠᱟᱱᱟ, ᱱᱚᱣᱟ ᱫᱚ ᱢᱤᱫᱴᱤᱡ ᱠᱷᱩᱥᱤ ᱟᱨ ᱪᱮᱫ᱾ ᱠᱩᱥᱤ, ᱦᱚᱸ, ᱦᱚᱸ᱾ ᱟᱫᱚ ᱟᱞᱟᱝ ᱜᱮᱥᱮ ᱞᱟᱝ ᱢᱮᱱᱟ ᱠᱩᱥᱤ, ᱛᱚ ᱡᱟᱦᱟᱸᱭ ᱚᱠᱚᱭ ᱠᱚ ᱚᱠᱟ ᱞᱮᱠᱟ ᱠᱟᱛᱮᱱ ᱠᱚ ᱤᱫᱤᱭᱟ ᱚᱱᱟ᱾ ᱚᱠᱚᱭ ᱚᱠᱟ ᱞᱮᱠᱟᱭ ᱤᱫᱤᱭᱟ, ᱚᱱᱟ ᱫᱚ ᱤᱫᱤᱭᱤᱡ ᱜᱮ ᱵᱟᱲᱟᱭᱟᱭ᱾ ᱟᱡ ᱛᱩᱞ ᱠᱟᱛᱮᱱᱮ ᱤᱫᱤᱭᱟ, ᱪᱮ ᱦᱚᱵᱚᱨ ᱠᱟᱛᱮᱱᱮ ᱤᱫᱤᱭᱟ, ᱪᱮ ᱫᱤᱯᱤᱞ ᱠᱟᱛᱮᱱᱮ ᱤᱫᱤᱭᱟ, ᱚᱱᱟ ᱫᱚ ᱩᱱᱤ ᱜᱮ ᱵᱟᱲᱟᱭᱟ, ᱚᱠᱚᱭ ᱦᱚᱸ ᱵᱟᱭ ᱵᱟᱲᱟᱭᱟ᱾ ᱟᱨ ᱪᱮᱫ ᱤᱧ ᱢᱮᱱᱟ, ᱟᱢ ᱢᱟ ᱮᱦᱚᱵ ᱧᱮᱞ ᱨᱮᱜᱮᱢ ᱠᱩᱥᱤᱭᱟᱫᱤᱧᱟ, ᱟᱨ ᱪᱮᱫ ᱤᱧ ᱢᱮᱱᱟ? ᱩᱥᱩᱞ ᱠᱚᱲᱟ ᱧᱮᱞ ᱛᱮᱧ ᱠᱩᱥᱤᱭᱟᱠᱟᱫ ᱢᱮᱭᱟ᱾ ᱦᱮᱸ? ᱩᱥᱩᱞ ᱠᱚᱲᱟ ᱧᱮᱞᱛᱮ᱾ ᱩᱥᱩᱞ ᱠᱚᱲᱟ ᱥᱩᱢᱩᱝ ᱛᱮᱫᱚ ᱵᱟᱝ, ᱵᱟᱠᱷᱟᱱ᱾ ᱢᱟᱱᱮ ᱱᱚᱝᱠᱟᱢ ᱩᱭᱦᱟᱹᱨ ᱠᱮᱜᱼᱟ ᱯᱟᱞᱮᱱ, ᱯᱚᱥᱪᱤᱢ ᱱᱟᱠᱷᱟ ᱦᱚᱭ ᱫᱟᱜ ᱫᱚ ᱱᱩᱭᱟᱜ ᱠᱚᱲᱟᱢ ᱠᱚᱞᱮ ᱨᱮᱜᱮᱧ ᱩᱢᱩᱞ ᱠᱟᱛᱮᱧ ᱫᱟᱨᱟᱢ ᱫᱟᱲᱮᱭᱟᱜᱼᱟ᱾ ᱦᱳᱭ, ᱦᱳᱭ, ᱦᱳᱭ᱾ ᱛᱚ ᱱᱚᱜᱼᱚᱭ ᱱᱚᱝᱠᱟ ᱛᱟᱵᱚᱱ ᱩᱥᱩᱞ ᱯᱷᱮᱰ ᱡᱚᱲᱤ, ᱟᱨ ᱟᱹᱰᱤ ᱡᱳᱨ ᱥᱟᱯᱳᱨᱴ ᱯᱮ ᱮᱢᱚᱜ ᱠᱟᱱᱟ, ᱱᱚᱝᱠᱟ ᱜᱮ ᱟᱯᱮᱭᱟᱜ ᱥᱟᱯᱳᱨᱴ ᱛᱟᱦᱮᱱ ᱢᱟ ᱛᱟᱵᱚᱱ᱾ ᱢᱟᱲᱟᱝ ᱥᱮᱱ᱾ ᱟᱯᱮ ᱠᱚᱣᱟᱜ ᱵᱤᱱᱟᱹ ᱜᱚᱲᱚ ᱛᱮ ᱱᱚᱣᱟ ᱵᱷᱤᱰᱤᱭᱳ ᱵᱮᱱᱟᱣ ᱤᱱᱴᱟᱨᱮᱥᱴ ᱛᱟᱹᱞᱤᱧ ᱵᱟᱭ ᱦᱤᱡᱩᱜᱼᱟ᱾ ᱡᱟᱦᱳ, ᱱᱟᱣᱟ ᱱᱟᱣᱟ ᱞᱤᱧ ᱛᱮᱭᱟᱨᱮᱫ ᱨᱮᱦᱚᱸ, ᱟᱯᱮ ᱠᱚᱯᱮ ᱥᱟᱯᱳᱨᱴᱮᱫ ᱛᱟᱵᱚᱱᱟ, ᱠᱩᱥᱤᱭᱟᱜ ᱠᱟᱱᱟ ᱯᱮ, ᱟᱹᱰᱤ ᱵᱮᱥ ᱵᱮᱥ ᱯᱮ ᱠᱚᱢᱮᱱᱴᱮᱜᱼᱟ, ᱞᱟᱭᱤᱠᱮᱜᱼᱟ ᱯᱮ, ᱥᱟᱵᱥᱠᱨᱟᱭᱤᱵᱮᱜᱼᱟ ᱯᱮ, ᱚᱱᱟᱜᱮ ᱟᱹᱰᱤ ᱢᱟᱨᱟᱝ ᱯᱮ ᱜᱚᱲᱚ ᱟᱹᱞᱤᱧ ᱠᱟᱱ ᱛᱟᱵᱚᱱᱟ᱾ ᱚᱱᱟ ᱜᱮᱛᱚ ᱜᱚᱲᱚ ᱢᱟ᱾ ᱟᱨ ᱱᱚᱝᱠᱟ ᱜᱮ ᱢᱟᱲᱟᱝ ᱥᱮᱫ ᱛᱟᱵᱚᱱ ᱥᱟᱯᱳᱨᱴ ᱞᱤᱧ ᱯᱮ᱾ ᱟᱨ ᱚᱱᱟ ᱡᱟᱦᱟᱸ ᱵᱟᱠᱚ ᱢᱮᱱᱟ, ᱡᱟᱦᱟᱸᱭ ᱜᱮ ᱢᱤᱫ ᱦᱚᱲᱮ ᱦᱤᱡᱩᱜ ᱟᱭ, ᱟᱵᱚ ᱥᱟᱱᱛᱟᱲ ᱦᱚᱲ, ᱵᱟᱝ ᱪᱤᱱᱦᱟᱹᱯ ᱦᱚᱲ ᱨᱮᱦᱚᱸ, ᱠᱩᱲᱤ ᱫᱚᱵᱚᱱ ᱢᱮᱛᱟ ᱠᱚᱣᱟ, ᱢᱟᱲᱟᱝ ᱞᱚᱴᱟ ᱫᱟᱜ ᱚᱰᱚᱠᱟᱭ ᱢᱮ, ᱡᱚᱦᱟᱨᱟᱭ ᱢᱮ, ᱚᱱᱟ ᱯᱚᱨᱮ ᱠᱩᱞᱤᱭᱮᱢ, "ᱵᱟᱹᱞᱤᱧ ᱴᱷᱤᱠᱟᱹ ᱟᱠᱟᱫ ᱢᱮᱭᱟ, ᱚᱠᱟ ᱠᱷᱚᱱ ᱵᱤᱱ ᱦᱮᱡ ᱟᱠᱟᱱᱟ? ᱞᱟᱹᱭᱩᱜ ᱵᱤᱱ᱾" ᱵᱟᱝ ᱴᱷᱤᱠᱟᱹᱭᱮᱫ ᱢᱮ ᱱᱟᱦᱟᱜ᱾ ᱚᱱᱠᱟ ᱞᱮᱠᱟᱜᱮ ᱛᱟᱵᱚᱱ ᱟᱯᱮ ᱠᱚᱣᱟᱜ ᱥᱟᱵᱥᱠᱨᱟᱭᱵᱟᱨ ᱟᱹᱞᱤᱧ ᱞᱟᱹᱜᱤᱫ ᱟᱹᱰᱤ ᱫᱟᱢ ᱜᱮᱭᱟ, ᱟᱨ ᱯᱮ ᱥᱟᱵᱥᱠᱨᱟᱭᱤᱵᱮᱜᱼᱟ ᱛᱟᱵᱚᱱ, ᱚᱱᱟᱜᱮ ᱠᱩᱥᱤ ᱞᱤᱧ ᱵᱩᱡᱷᱟᱹᱣᱮᱜᱼᱟ᱾ ᱡᱟᱦᱟᱸᱭ ᱠᱚ ᱛᱟᱵᱚᱱ ᱱᱟᱣᱟ ᱜᱮ ᱱᱟᱦᱟᱜ ᱯᱮ ᱟᱵᱚᱣᱟᱜ ᱪᱮᱱᱮᱞ ᱱᱟᱦᱟᱜ ᱯᱮ ᱧᱮᱞᱮᱜᱼᱟ᱾ ᱧᱮᱞᱮᱜᱼᱟ, ᱛᱚ ᱡᱚᱛᱚ ᱜᱮᱯᱮ ᱠᱩᱠᱞᱤ ᱠᱟᱱᱟ ᱛᱟᱵᱚᱱ ᱡᱮ ᱟᱹᱵᱤᱱ ᱫᱚ ᱚᱠᱟ ᱨᱮᱱ ᱠᱟᱱᱟ ᱵᱤᱱ? ᱚᱱᱟ ᱫᱚ ᱵᱷᱤᱰᱤᱭᱳ ᱞᱤᱧ ᱵᱮᱱᱟᱣ ᱟᱠᱟᱫᱼᱟ, ᱚᱱᱟ ᱛᱟᱵᱚᱱ ᱥᱟᱨᱪ ᱧᱚᱜ ᱯᱮ, ᱟᱯᱮ ᱠᱚ ᱞᱟᱹᱜᱤᱫ ᱜᱮ ᱚᱱᱟ ᱛᱮᱭᱟᱨ ᱟᱠᱟᱱᱟ ᱯᱩᱨᱟᱹ ᱰᱤᱴᱮᱞᱥ᱾ ᱮᱴᱟᱜ ᱵᱞᱚᱜᱟᱨ ᱠᱚ ᱞᱮᱠᱟ ᱫᱚ ᱟᱹᱞᱤᱧ ᱫᱚ ᱵᱟᱹᱞᱤᱧ ᱩᱠᱩᱭᱟ, ᱢᱟᱱᱮ ᱚᱱᱟ ᱚᱯᱥᱚᱥ ᱫᱚ ᱵᱟᱹᱞᱤᱧ ᱫᱚᱦᱚ ᱠᱟᱜᱼᱟ᱾ ᱡᱚᱛᱚᱣᱟᱜ ᱰᱤᱴᱮᱞᱥ ᱟᱯᱮ ᱚᱱᱟ ᱵᱷᱤᱰᱤᱭᱳ ᱯᱮ ᱧᱟᱢ ᱫᱟᱲᱮᱭᱟᱜᱼᱟ, ᱟᱹᱞᱤᱧᱟᱜ ᱪᱮᱱᱮᱞ ᱨᱮᱯᱮ ᱥᱟᱨᱪ ᱞᱮᱠᱷᱟᱱ, ᱚᱠᱟ ᱨᱤᱱ ᱠᱟᱱᱟᱞᱤᱧ, ᱢᱟᱰᱟᱢ ᱚᱠᱟ ᱨᱤᱱᱤᱡ ᱠᱟᱱᱟᱭ, ᱟᱨ ᱚᱠᱟ ᱡᱟᱭᱜᱟ ᱨᱮᱞᱤᱧ ᱛᱟᱦᱮᱱ ᱠᱟᱱᱟ, ᱪᱮᱫ ᱞᱤᱧ ᱪᱮᱠᱟᱭᱮᱫᱼᱟ, ᱡᱚᱛᱚᱣᱟᱜ ᱢᱮᱱᱟᱜᱼᱟ ᱚᱱᱟᱨᱮ᱾ ᱟᱯᱮ ᱱᱟᱥᱮᱱᱟᱜ ᱛᱟᱵᱚᱱ ᱠᱚᱥᱴᱚ ᱧᱚᱜ ᱯᱮ, ᱚᱸᱰᱮ ᱥᱟᱨᱪ ᱧᱚᱜ ᱯᱮ ᱟᱨ ᱧᱮᱞ ᱯᱮ, ᱟᱹᱰᱤ ᱵᱮᱥ ᱯᱮ ᱵᱩᱡᱷᱟᱹᱣᱟ᱾ ᱪᱮ ᱪᱮᱫ ᱞᱮᱠᱟᱢ ᱢᱮᱱᱮᱫᱼᱟ? ᱦᱳᱭ, ᱦᱳᱭ, ᱚᱱᱠᱟ ᱜᱮ᱾ ᱚᱱᱮ ᱚᱱᱠᱟ ᱠᱟᱛᱷᱟ ᱛᱟᱵᱚᱱ᱾ ᱟᱨ ᱪᱮᱫ ᱞᱤᱧ ᱢᱮᱱᱟ, ᱪᱟᱸᱫᱚ ᱵᱚᱸᱜᱟ ᱡᱚᱛᱚ ᱜᱮ ᱱᱟᱯᱟᱭ ᱨᱮ ᱫᱚᱦᱚ ᱵᱚᱱ ᱢᱟᱭ᱾ ᱡᱚᱛᱚ ᱜᱮ, ᱨᱮᱸᱜᱮᱡ ᱠᱤᱥᱟᱹᱬ ᱟᱨ ᱢᱩᱨᱩᱠ ᱥᱤᱠᱷᱤᱛ, ᱡᱚᱛᱚ ᱜᱮ ᱢᱤᱫ ᱫᱷᱟᱣ ᱛᱮᱵᱚᱱ ᱪᱚᱲᱟᱜ ᱢᱟ, ᱢᱤᱫ ᱞᱮᱠᱟ ᱵᱚᱱ ᱩᱭᱦᱟᱹᱨ ᱢᱟ, ᱢᱤᱫ ᱞᱮᱠᱟ ᱵᱚᱱ ᱛᱟᱦᱮᱱ ᱢᱟ, ᱢᱤᱫ ᱞᱮᱠᱟ ᱵᱚᱱ ᱜᱚᱯᱚᱲᱚ ᱢᱟ᱾ ᱚᱱᱟᱜᱮ ᱟᱵᱚ ᱥᱚᱢᱟᱡᱽ ᱞᱟᱹᱜᱤᱫ ᱟᱹᱰᱤ ᱞᱟᱹᱠᱛᱤᱭᱟᱱᱟ ᱱᱤᱛᱚᱝᱟᱜ ᱡᱩᱜᱽ ᱨᱮ᱾ ᱦᱳᱭ᱾ ᱟᱨ ᱵᱟᱝᱠᱷᱟᱱ ᱫᱚ ᱫᱤᱠᱩ ᱪᱷᱟᱹᱛᱤᱠ ᱛᱩᱲᱩᱠ ᱢᱩᱥᱞᱟᱹ ᱮᱢᱟᱱ ᱠᱚ ᱟᱵᱚ ᱠᱚ ᱪᱤᱠᱟ ᱵᱚᱱᱟ? ᱯᱚᱥᱲᱟ ᱵᱚᱱᱟ ᱠᱚ᱾ ᱚᱱᱟ ᱦᱚᱸ ᱵᱟᱢ ᱢᱮᱱ ᱫᱟᱲᱮᱭᱟᱜ ᱠᱟᱱ ᱫᱚ᱾ ᱵᱟᱝ, ᱟᱢᱟᱜ ᱠᱟᱛᱷᱟ ᱟᱸᱡᱚᱢ ᱛᱮ ᱚᱱᱠᱟᱧ ᱪᱮᱫ, ᱚᱱᱟ ᱵᱷᱤᱛᱨᱮᱢ ᱵᱚᱞᱚᱭᱮᱱᱟ? ᱮᱱᱠᱷᱟᱱ ᱵᱟᱹᱧ ᱴᱷᱤᱠᱟᱹ ᱫᱟᱲᱮᱭᱟᱫᱟ, ᱢᱟᱱᱮ ᱢᱤᱛᱟᱹᱧ ᱠᱟᱱ ᱨᱮᱦᱚᱸ ᱪᱮᱫ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱱᱚᱜᱼᱚᱭ ᱱᱚᱝᱠᱟ ᱛᱟᱵᱚᱱ ᱵᱞᱚᱜ ᱢᱟ ᱱᱟᱦᱟᱜ ᱯᱮ ᱧᱮᱞᱮᱜᱼᱟ, ᱱᱚᱜᱼᱚᱭ ᱱᱚᱝᱠᱟ᱾ ᱟᱹᱞᱤᱧᱟᱜ ᱩᱭᱦᱟᱹᱨ, ᱟᱹᱞᱤᱧᱟᱜ ᱟᱸᱥ, ᱟᱯᱮ ᱠᱚᱯᱮ ᱠᱩᱥᱤᱭᱟᱜᱼᱟ ᱟᱨ ᱜᱚᱲᱚ ᱯᱮ ᱮᱢᱚᱜᱼᱟ, ᱥᱟᱯᱳᱨᱴ ᱯᱮ ᱮᱢᱚᱜᱼᱟ, ᱥᱟᱵᱥᱠᱨᱟᱭᱤᱵ ᱟᱯᱮ, ᱞᱟᱭᱤᱠ, ᱟᱨ ᱠᱚᱢᱮᱱᱴ ᱟᱯᱮ᱾ ᱰᱮᱞᱤ ᱵᱞᱚᱜ ᱢᱟ ᱱᱟᱦᱟᱜ ᱛᱟᱵᱚᱱ ᱡᱟᱦᱟᱸ ᱚᱲᱟᱜ ᱠᱚᱨᱮᱱᱟᱜ ᱤᱥᱤᱱ ᱵᱟᱲᱟ, ᱪᱚᱸᱫᱟ ᱵᱟᱲᱟ, ᱪᱮᱫ ᱪᱮᱠᱟ ᱤᱥᱤᱱ ᱵᱟᱲᱟ ᱠᱚᱫᱚ ᱵᱟᱹᱞᱤᱧ ᱫᱮᱠᱷᱟᱣᱮᱫ ᱛᱟᱵᱚᱱᱟ, ᱵᱟᱝᱠᱷᱟᱱ ᱟᱨᱦᱚᱸ ᱦᱚᱲ ᱠᱚ ᱢᱮᱱᱟ, "ᱛᱤᱱᱟᱹᱜ ᱵᱮᱥ ᱵᱮᱥᱟᱜ ᱠᱤᱱ ᱡᱚᱢ ᱧᱩᱭᱮᱫ ᱞᱮᱠᱟ, ᱱᱟᱣᱟ ᱠᱚᱠᱤᱱ ᱵᱷᱤᱰᱤᱭᱳ ᱠᱟᱛᱮᱱ ᱠᱤᱱ ᱫᱮᱠᱷᱟᱣ ᱵᱟᱲᱟᱭᱮᱫᱼᱟ᱾" ᱛᱚ ᱰᱮᱞᱤ ᱵᱞᱚᱜ ᱮᱢ ᱚᱱᱟ ᱠᱚᱫᱚ ᱱᱟᱦᱟᱜ ᱵᱟᱹᱞᱤᱧ ᱫᱮᱠᱷᱟᱣᱟ᱾ ᱠᱚᱜᱮ ᱦᱤᱡᱩᱜᱼᱟ ᱦᱮᱡ ᱫᱚ᱾ ᱦᱳᱭ, ᱤᱱᱟᱹ ᱠᱚᱜᱮ ᱚᱲᱟᱜ ᱨᱮᱱᱟᱜ ᱠᱟᱹᱢᱤ ᱠᱚᱜᱮ᱾ ᱛᱚ ᱥᱟᱨ ᱱᱚᱜᱼᱚ ᱱᱚᱝᱠᱟ ᱡᱩᱫᱤ ᱴᱟᱭᱤᱢ ᱠᱚ ᱧᱟᱢᱮᱜᱼᱟᱭ ᱱᱚᱛᱮ᱾ ᱛᱮᱦᱮᱧ ᱫᱚ ᱱᱟᱦᱟᱜ ᱪᱷᱩᱴᱤ ᱜᱮ ᱤᱫᱤ ᱠᱟᱛᱮᱱ ᱴᱟᱭᱤᱢ ᱤᱧ ᱧᱟᱢ ᱟᱠᱟᱫᱼᱟ᱾ ᱦᱳᱭ᱾ ᱟᱨ ᱦᱚᱞᱟ ᱢᱟᱫᱷᱮᱨ ᱫᱚ ᱱᱟᱦᱟᱜ ᱧᱤᱫᱟᱹ ᱱᱟᱦᱞᱟ ᱛᱟᱦᱮᱸ ᱠᱟᱱᱟ, ᱛᱚ ᱮᱱᱠᱷᱟᱱ ᱚᱠᱛᱚ ᱠᱚ ᱧᱟᱢᱚᱜ ᱠᱟᱱ ᱛᱟᱦᱮᱸᱫ ᱵᱷᱤᱰᱤᱭᱳ ᱵᱮᱱᱟᱣ ᱨᱮᱱᱟᱜ᱾ ᱜᱚᱴᱟ ᱫᱤᱱ ᱚᱲᱟᱜ ᱨᱮᱜᱮ ᱠᱷᱟᱹᱞᱤ ᱧᱤᱫᱟᱹ ᱡᱟᱠᱮ᱾ ᱟᱨ ᱜᱟᱯᱟ ᱠᱷᱚᱱ ᱫᱚ ᱱᱟᱦᱟᱜ ᱥᱤᱯᱴ ᱪᱮᱧᱡᱚᱜᱼᱟ, ᱵᱚᱫᱚᱞᱚᱜᱼᱟ᱾ ᱧᱤᱫᱟᱹ ᱠᱷᱚᱱ ᱫᱚ ᱱᱟᱦᱟᱜ ᱵᱚᱱ ᱛᱤᱠᱤᱱᱚᱜᱼᱟ, ᱛᱤᱠᱤᱱ ᱫᱚ ᱵᱟᱝᱟ, ᱛᱟᱨᱟᱥᱤᱧᱚᱜᱼᱟ ᱵᱚᱱ᱾ ᱛᱟᱨᱟᱥᱤᱧ ᱱᱟᱞᱦᱟ ᱵᱚᱱ ᱪᱟᱞᱟᱜᱼᱟ᱾ ᱛᱚ ᱱᱟᱞᱦᱟ ᱛᱩᱢᱟᱹᱞ ᱦᱚᱲ ᱠᱟᱱᱟ ᱵᱚᱱ᱾ ᱜᱚᱴᱟ ᱜᱮ ᱚᱠᱛᱚ ᱚᱰᱚᱠ ᱠᱟᱛᱮᱱ, ᱡᱚᱛᱚᱣᱟᱜ ᱨᱮᱜᱮ ᱚᱠᱛᱚ ᱚᱰᱚᱠ ᱠᱟᱛᱮᱱ ᱚᱠᱛᱚ ᱮᱢ ᱯᱟᱲᱟᱜ ᱠᱟᱱᱟ᱾ ᱟᱨ ᱱᱚᱜᱼᱚᱭ ᱱᱚᱝᱠᱟ ᱪᱟᱹᱞᱩ ᱟᱠᱟᱱᱟ᱾ ᱟᱨ ᱥᱮᱛᱟᱜ ᱨᱮ ᱱᱟᱦᱟᱜ ᱥᱴᱮᱰᱤᱭᱟᱢ ᱞᱤᱧ ᱦᱮᱡ ᱟᱠᱟᱱ ᱛᱟᱵᱚᱱᱟ, ᱱᱚᱣᱟ ᱫᱚ ᱥᱴᱮᱰᱤᱭᱟᱢ ᱠᱟᱱᱟ᱾ ᱚᱱᱛᱮ ᱨᱮ ᱚᱜᱚᱥᱴ 15 ᱨᱮ ᱱᱚᱜᱼᱚᱭ ᱱᱚᱝᱠᱟ ᱠᱚ ᱯᱚᱛᱟᱣ ᱨᱩᱣᱟᱹᱲ ᱟᱠᱟᱜᱼᱟ᱾ ᱢᱟᱲᱟᱝ ᱵᱷᱤᱱᱟᱹ ᱞᱮᱠᱟ ᱛᱟᱦᱮᱸ ᱠᱟᱱ ᱛᱟᱦᱮᱱᱚᱜ, ᱱᱤᱛᱚᱝ ᱱᱚᱜᱼᱚᱭ ᱱᱚᱝᱠᱟ ᱧᱮᱞᱚᱜ ᱠᱟᱱᱟ᱾ ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱱᱟᱛᱮ ᱨᱮᱫᱚ ᱜᱤᱫᱽᱨᱟᱹ ᱠᱚ ᱯᱷᱩᱴᱵᱚᱞ ᱠᱚ ᱯᱨᱮᱠᱴᱤᱥᱮᱜᱼᱟ᱾ ᱠᱳᱪ ᱛᱟᱠᱚ ᱪᱮᱫᱮᱫ ᱠᱚᱣᱟ᱾ ᱠᱳᱪ ᱛᱟᱠᱚ ᱦᱮᱡ ᱟᱠᱟᱱᱟ, ᱧᱮᱞ ᱧᱟᱢᱚᱜ ᱠᱟᱱᱟ ᱪᱮ ᱠᱚ ᱵᱟᱝᱟ᱾ ᱯᱷᱩᱴᱵᱚᱞ ᱞᱮ ᱪᱮᱫᱮᱫ ᱠᱚᱣᱟ, ᱯᱷᱩᱴᱵᱚᱞ ᱠᱚ ᱪᱮᱫᱚᱜ ᱠᱟᱱᱟ᱾ ᱟᱨ ᱛᱮᱦᱮᱧᱟᱜ ᱵᱞᱚᱜ ᱫᱚ ᱵᱤᱥᱛᱤ ᱵᱟᱹᱞᱤᱧ ᱡᱤᱞᱤᱧᱟ᱾ ᱟᱨ ᱱᱚᱰᱮ ᱜᱮᱞᱟᱝ ᱢᱩᱪᱟᱹᱫ ᱠᱟᱜᱼᱟ᱾ ᱦᱳᱭ᱾ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱞᱤᱧ ᱛᱷᱩᱠᱩᱢ ᱫᱚᱦᱚᱭᱮᱜᱼᱟ᱾ ᱟᱨ ᱢᱩᱪᱟᱹᱫ ᱨᱮ ᱟᱯᱮ ᱥᱟᱱᱟᱢ ᱠᱚ ᱡᱚᱦᱟᱨ᱾ ᱡᱚᱦᱟᱨ ᱜᱮ᱾